ᱟᱨ ᱡᱚ ᱦᱚᱞᱟᱱᱟᱜ ᱵᱞᱚᱜ ᱨᱮ ᱡᱟᱦᱟᱸ ᱯᱮ ᱡᱷᱟᱹᱢᱩ ᱡᱟᱛᱨᱟ ᱵᱟᱯᱮ ᱧᱮᱞ ᱫᱟᱲᱮᱭᱟᱜᱼᱟ, ᱛᱚ ᱚᱱᱟ ᱱᱟᱦᱟᱜ ᱱᱚᱣᱟ ᱵᱷᱤᱰᱤᱭᱳ ᱨᱮᱜᱮᱧ ᱢᱮᱥᱟ ᱠᱟᱜ ᱠᱟᱱᱟ᱾ ᱥᱟᱱᱟᱢ ᱠᱚ ᱥᱟᱹᱜᱩᱱ ᱥᱮᱛᱟᱜ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱦᱟᱜ ᱵᱟᱹᱧ ᱛᱩᱯᱩ ᱠᱟᱱᱟ ᱱᱟᱦᱟᱜ, ᱛᱩᱯᱩ ᱧᱚᱜ ᱦᱩᱭᱩᱜᱼᱟ, ᱤᱱᱟᱹ ᱯᱚᱨᱮ ᱮᱛᱚᱦᱚᱵ ᱦᱩᱭᱩᱜᱼᱟ ᱵᱞᱚᱜ᱾ ᱛᱚ ᱛᱟᱦᱮᱸ ᱠᱚᱜ ᱯᱮ, ᱵᱞᱚᱜ ᱨᱮ ᱛᱟᱦᱮᱸ ᱠᱚᱜ ᱯᱮ᱾ ᱟᱨ ᱪᱚᱞᱚ ᱵᱚᱱ ᱛᱩᱯᱩ ᱞᱮᱱ ᱜᱮ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱛᱩᱯᱩ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱧᱮᱞ ᱫᱟᱲᱮᱭᱟᱜᱼᱟ ᱯᱮ, ᱱᱚᱛᱮ ᱨᱮ ᱡᱟᱠᱤ ᱥᱟᱱᱥᱮᱴᱚᱜ ᱠᱟᱱᱟ, ᱨᱟᱠᱟᱵ ᱠᱟᱱᱟ ᱪᱟᱸᱫᱚ᱾ ᱱᱤᱛᱚᱜ ᱥᱟᱱᱥᱮᱴ ᱧᱮᱞ ᱯᱮ ᱛᱤᱱᱟᱹᱜ ᱱᱟᱯᱟᱭ ᱜᱮ ᱧᱮᱞᱚᱜ ᱠᱟᱱᱟ᱾ ᱟᱨ ᱱᱚᱛᱮ ᱨᱮ ᱵᱟᱹᱦᱩ ᱚᱠᱟ ᱥᱮᱫ ᱨᱮ ᱢᱮᱱᱟᱭᱟ, ᱧᱮᱞᱮᱭᱟ ᱵᱚᱱ᱾ ᱪᱟᱞᱟᱣ ᱠᱟᱱᱟ ᱪᱮᱛᱟᱱ ᱚᱱᱛᱮ ᱫᱟᱜ ᱟᱹᱜᱩ ᱠᱚ᱾ ᱟᱨ ᱟᱞᱮ ᱱᱩᱠᱩ ᱥᱮᱛᱟ ᱦᱚᱯᱚᱱ ᱯᱩᱨᱟᱹ ᱪᱮᱞᱮ ᱞᱟᱹᱭᱮᱫ ᱛᱟᱦᱮᱸ ᱵᱟᱹᱦᱩ ᱫᱟᱜ ᱟᱹᱜᱩ ᱪᱟᱞᱟᱣ ᱠᱟᱱᱟ᱾ ᱛᱚ ᱟᱹᱜᱩᱭᱮᱫᱼᱟᱭ, ᱧᱮᱞᱮ ᱯᱮ᱾ ᱟᱨ ᱪᱮᱫ ᱤᱧ ᱤᱫᱤᱭᱟ? ᱴᱷᱤᱠ ᱜᱮᱭᱟ᱾ ᱛᱚ ᱵᱟᱹᱞᱛᱤ ᱫᱟᱜ ᱤᱫᱤ ᱦᱩᱭᱩᱜ ᱠᱟᱱᱟ᱾ ᱛᱚ ᱛᱮᱦᱮᱧᱟᱜ ᱨᱤᱞᱥ ᱵᱟᱨᱭᱟ ᱯᱮᱭᱟ ᱜᱟᱱ ᱵᱮᱱᱟᱣ ᱦᱩᱭᱩᱜᱼᱟ᱾ ᱤᱱᱥᱴᱟᱜᱨᱟᱢ ᱚᱠᱚᱭ ᱵᱟᱯᱮ ᱪᱮᱠ ᱠᱟᱜ ᱛᱤᱧᱟᱹ, ᱛᱚ ᱞᱤᱝᱠ ᱱᱟᱜ ᱰᱤᱥᱠᱨᱤᱯᱥᱚᱱ ᱨᱮ ᱱᱟᱜ ᱤᱧ ᱮᱢᱟ, ᱛᱚ ᱚᱸᱰᱮ ᱠᱷᱚᱱᱟᱜ ᱪᱮᱠ ᱟᱣᱩᱴ ᱯᱮ᱾ ᱛᱚ ᱪᱚᱞᱚ ᱵᱚᱱ ᱠᱟᱹᱴᱤᱡ ᱵᱚᱱ ᱫᱟᱹᱛᱟᱹᱱᱤ ᱧᱚᱜ ᱞᱮᱱᱜᱮ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱫᱟᱹᱛᱟᱹᱱᱤ ᱵᱟᱲᱟ ᱦᱩᱭᱱᱟ, ᱱᱤᱛᱚᱜ ᱫᱚ ᱱᱟᱦᱟᱜ ᱫᱟᱠᱟᱧ ᱡᱚᱢ ᱧᱚᱜᱟ᱾ ᱱᱩᱠᱤᱱ ᱱᱚᱰᱮ ᱧᱮᱞ ᱠᱤᱱ ᱯᱮ, ᱱᱩᱭ ᱱᱟᱦᱟᱜ ᱚᱞᱚᱜ ᱯᱟᱲᱦᱟᱣ ᱜᱤᱫᱽᱨᱟᱹ ᱠᱟᱱᱟᱭ, ᱠᱤᱱᱛᱩ ᱯᱚᱠᱟ ᱢᱟᱹᱰᱩᱣᱟᱹ ᱜᱤᱫᱽᱨᱟᱹ ᱠᱟᱱᱟᱭ᱾ ᱚᱞᱚᱜ ᱯᱟᱲᱦᱟᱜ ᱥᱟᱞᱟᱜ ᱥᱤᱞᱚᱴ ᱨᱮ ᱵᱟᱭ ᱚᱞᱮᱫ ᱛᱮ ᱦᱟᱱᱮ ᱚᱛ ᱨᱮ ᱚᱞᱮᱜᱼᱟᱭ᱾ ᱛᱚ ᱚᱸᱰᱮ ᱱᱟᱦᱟᱜ ᱵᱟᱹᱦᱩ ᱫᱟᱠᱟ ᱡᱚᱢ ᱠᱟᱱᱟ᱾ ᱫᱟᱠᱟ ᱡᱚᱢ ᱦᱩᱭᱩᱜᱼᱟ᱾ ᱛᱮᱦᱮᱧᱟᱜ ᱪᱮᱫ ᱟᱭᱴᱮᱢ ᱠᱟᱱᱟ ᱚᱱᱟ ᱯᱮ ᱧᱮᱞ ᱫᱟᱲᱮᱭᱟᱜᱼᱟ᱾ ᱛᱚ ᱧᱮᱞ ᱞᱮᱜᱮ ᱵᱚᱱ ᱪᱮᱫ ᱟᱭᱴᱮᱢ ᱠᱟᱱᱟ᱾ ᱟᱨ ᱱᱟᱦᱟᱜ ᱚᱠᱟ ᱥᱮᱫ ᱢᱤᱫᱴᱤᱡ ᱱᱟᱦᱟᱜ ᱨᱤᱞᱥ ᱵᱮᱱᱟᱣ ᱪᱟᱞᱟᱣ ᱦᱩᱭᱩᱜᱼᱟ᱾ ᱟᱨ ᱠᱩᱱᱩ ᱦᱮᱡ ᱞᱮᱱᱠᱷᱟᱱ ᱫᱚ, ᱵᱟᱵᱞᱩ, ᱠᱩᱱᱩ ᱵᱷᱮᱡᱟᱭ ᱢᱮ, ᱚᱸᱰᱮ ᱫᱚᱦᱚᱭ ᱢᱮ᱾ ᱛᱚ ᱱᱟᱦᱟᱜ ᱵᱟᱵᱞᱩ ᱱᱟᱦᱟᱜ ᱪᱟᱞᱟᱜ ᱠᱟᱱᱟᱭ ᱠᱩᱱᱩ ᱦᱚᱦᱚ᱾ ᱟᱨ ᱱᱩᱭ ᱚᱠᱟᱛᱮᱢ ᱦᱮᱡ ᱮᱱᱟ? ᱚᱠᱟᱛᱮ? 10 ᱴᱟᱠᱟ ᱤᱫᱤ᱾ ᱛᱮᱦᱮᱧ ᱫᱚᱭᱟ ᱵᱟᱞᱮ ᱮᱢᱟᱢᱟ, ᱵᱟᱞᱮ ᱮᱢᱟᱢᱟ᱾ ᱛᱚ ᱛᱮᱦᱮᱧᱟᱜ ᱫᱟᱠᱟ ᱠᱚ ᱡᱚᱢ ᱵᱟᱲᱟ ᱠᱟᱛᱮ ᱨᱤᱞᱥ ᱵᱮᱱᱟᱣ ᱪᱟᱞᱟᱣ ᱦᱩᱭᱩᱜᱼᱟ᱾ ᱟᱨ ᱨᱤᱞᱥ ᱵᱮᱱᱟᱣ ᱠᱟᱛᱮ ᱤᱱᱥᱴᱟᱜᱨᱟᱢ ᱨᱮ ᱵᱚᱱ ᱯᱳᱥᱴᱟ᱾ ᱛᱚ ᱤᱱᱥᱴᱟᱜᱨᱟᱢ ᱨᱮ ᱯᱳᱥᱴ ᱦᱩᱭᱩᱜᱼᱟ᱾ ᱛᱟᱨᱯᱚᱨᱮ ᱟᱨ ᱪᱮᱫ ᱠᱚ ᱱᱟᱦᱟᱜ ᱪᱤᱠᱟᱹ, ᱚᱠᱟ ᱥᱮᱫ ᱪᱟᱞᱟᱜᱼᱟ ᱱᱟᱦᱟᱜ ᱴᱟᱭᱤᱢ, ᱛᱚ ᱧᱮᱞ ᱦᱩᱭᱩᱜᱼᱟ ᱱᱟᱦᱟᱜ᱾ ᱛᱚ ᱫᱟᱠᱟ ᱵᱚᱱ ᱡᱚᱢ ᱞᱮᱜᱮ᱾ ᱥᱚᱨᱯᱚ᱾ ᱦᱮᱸ? ᱚ, ᱥᱚᱨᱯᱚ ᱫᱚᱦᱚ ᱟᱠᱟᱱᱟ᱾ ᱫᱮ, ᱰᱟᱞᱤ ᱩᱛᱩ᱾ ᱟᱭ ᱵᱷᱟᱭ, ᱵᱷᱟᱭ᱾ ᱯᱷᱮᱱ ᱠᱟᱹᱴᱤᱡ ᱪᱟᱹᱞᱩ ᱧᱚᱜ᱾ ᱠᱟᱹᱴᱤᱡ ᱦᱚᱭ ᱨᱤᱧ ᱡᱚᱢ ᱞᱮᱜᱮ᱾ ᱟᱢ ᱫᱚᱭᱟ ᱵᱟᱞᱮ ᱮᱢᱟᱢᱟ᱾ ᱤᱧ ᱜᱤᱧ ᱡᱚᱢ ᱞᱮᱜᱮ᱾ ᱛᱟᱨᱯᱚᱨ ᱮᱛᱚᱦᱚᱵ ᱟᱵᱚᱱ ᱵᱞᱚᱜ, ᱦᱮᱞᱟ᱾ ᱛᱚ ᱯᱷᱮᱱ ᱠᱟᱹᱴᱤᱡ, ᱯᱷᱮᱱ ᱞᱟᱜᱟᱣ ᱠᱟᱛᱮᱫ ᱡᱚᱢ ᱦᱩᱭ ᱞᱮᱱ ᱜᱮ᱾ ᱛᱚ ᱪᱚᱞᱚ᱾ ᱛᱚ ᱥᱟᱱᱟᱢ ᱠᱚ ᱫᱟᱠᱟ ᱠᱚ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱨᱤᱞᱥ ᱵᱮᱱᱟᱣ ᱞᱤᱧ ᱪᱟᱞᱟᱜᱼᱟ ᱱᱟᱦᱟᱜ᱾ ᱟᱨ ᱱᱚᱰᱮ ᱠᱩᱱᱩ ᱫᱩᱲᱩᱵ ᱟᱠᱟᱱᱟᱭ᱾ ᱟᱨ ᱨᱤᱞᱥ ᱠᱚ ᱵᱮᱱᱟᱣᱟᱞᱤᱧ᱾ ᱟᱨ ᱵᱟᱹᱦᱩ ᱱᱟᱦᱟᱜ ᱛᱩᱯᱩ ᱦᱩᱭᱩᱜ ᱠᱟᱱᱟ, ᱫᱟᱠᱟ ᱠᱚ ᱡᱚᱢ ᱠᱟᱛᱮ᱾ ᱛᱚᱵᱮ ᱱᱟᱦᱟᱜ ᱚᱠᱟ ᱥᱮᱫ ᱢᱚᱱᱮ ᱦᱩᱭᱩᱜᱼᱟ, ᱵᱟᱠᱷᱟᱱ ᱦᱟᱱᱛᱮ ᱱᱟᱦᱟᱜ ᱤᱧ ᱪᱟᱞᱟᱜᱼᱟ᱾ ᱛᱚ ᱱᱤᱢᱟᱹᱭ ᱥᱮᱫ ᱱᱟᱦᱟᱜ ᱪᱟᱞᱟᱜ ᱤᱧ, ᱪᱚᱞᱚ᱾ ᱥᱟᱱᱟᱢ ᱠᱚ ᱡᱚᱛᱚ ᱦᱚᱲ ᱞᱮ ᱪᱟᱞᱟᱣ ᱞᱮᱱᱟ ᱱᱤᱛᱚᱜ ᱥᱤᱛᱩᱝ ᱨᱮ᱾ ᱨᱤᱞᱥ ᱠᱚ ᱵᱟᱹᱧ ᱵᱮᱱᱟᱣ ᱞᱟᱜᱼᱟ, ᱞᱟᱹᱭ ᱜᱮᱥᱮᱧ ᱞᱟᱹᱭ ᱠᱮᱫ ᱨᱤᱞᱥ ᱵᱮᱱᱟᱣ, ᱛᱚ ᱵᱟᱹᱧ ᱵᱮᱱᱟᱣ ᱞᱟᱜᱼᱟ᱾ ᱛᱚ ᱛᱮᱦᱮᱧ ᱫᱚᱞᱮ ᱪᱟᱞᱟᱣ ᱞᱮᱱᱟ ᱡᱟᱦᱟᱸ ᱠᱤ ᱟᱫᱷᱟᱨ ᱤᱫᱤ ᱠᱟᱛᱮᱫ, ᱯᱟᱱ ᱠᱟᱨᱰ ᱠᱚ ᱟᱨ ᱡᱷᱚᱛᱚ ᱟᱫᱷᱟᱨ ᱵᱟᱹᱦᱩᱣᱟᱜ ᱪᱮᱧᱡᱚᱜᱼᱟ ᱱᱟᱦᱟᱜ, ᱚᱱᱟ ᱠᱚ ᱡᱷᱚᱛᱚ ᱪᱮᱧᱡᱽ ᱞᱟᱹᱜᱤᱫ ᱞᱤᱧ ᱪᱟᱞᱟᱣ ᱞᱮᱱᱟ ᱱᱩᱭ ᱠᱩᱱᱩ ᱥᱟᱶ᱾ ᱟᱨ ᱚᱸᱰᱮ ᱞᱤᱧ ᱪᱟᱞᱟᱣᱮᱱᱟ, ᱚᱸᱰᱮ ᱯᱩᱨᱟᱹ ᱮᱢ ᱠᱮᱜᱼᱟ ᱞᱤᱧ, ᱞᱟᱹᱭ ᱠᱮᱜᱼᱟ, "ᱦᱳᱭ, ᱴᱷᱤᱠ ᱜᱮᱭᱟ, ᱜᱟᱱᱚᱜᱼᱟ᱾" ᱛᱚ ᱪᱟᱞᱟᱜ ᱟᱹᱧ ᱦᱟᱸᱜ, ᱯᱷᱳᱱᱟᱹᱧᱟ ᱠᱚ ᱱᱟᱦᱟᱜ, ᱪᱟᱞᱟᱜ ᱟᱹᱧ ᱦᱟᱸᱜ᱾ ᱛᱚ ᱟᱨ ᱱᱤᱛᱚᱜ ᱠᱟᱹᱴᱤᱡ ᱨᱮᱥᱴ ᱤᱫᱤ ᱵᱟᱲᱟ ᱠᱟᱛᱮᱫ ᱪᱟᱞᱟᱣ ᱦᱩᱭᱩᱜᱼᱟ ᱱᱟᱦᱟᱜ ᱨᱤᱞᱥ ᱵᱮᱱᱟᱣ᱾ ᱛᱚ ᱚᱠᱟ ᱡᱟᱭᱜᱟ ᱱᱟᱦᱟᱜ, ᱚᱠᱟ ᱞᱳᱠᱮᱥᱚᱱ ᱱᱟᱦᱟᱜ, ᱚᱱᱟ ᱯᱮ ᱧᱮᱞ ᱫᱟᱲᱮᱭᱟᱜᱼᱟ ᱱᱟᱦᱟᱜ᱾ ᱛᱚ ᱛᱟᱦᱮᱸ ᱠᱚᱜ ᱯᱮ ᱵᱞᱚᱜ ᱨᱮ᱾ ᱛᱚ ᱨᱮᱥᱴ ᱞᱮᱜᱮ ᱵᱚᱱ, ᱪᱚᱞᱚ᱾ ᱛᱚ ᱥᱟᱱᱟᱢ ᱠᱚ ᱱᱚᱰᱮ ᱱᱟᱦᱟᱜ ᱨᱤᱞᱥ ᱵᱮᱱᱟᱣ ᱞᱤᱧ ᱦᱮᱡ ᱟᱠᱟᱱᱟ᱾ ᱟᱨ ᱱᱚᱜᱼᱚ ᱱᱚᱣᱟ ᱠᱟᱱᱟ ᱚᱱᱟ ᱡᱟᱭᱜᱟ ᱫᱚ, ᱱᱚᱜᱼᱚ ᱱᱚᱝᱠᱟᱛᱮ ᱱᱚᱜᱼᱚᱭ ᱧᱮᱞᱮᱫ ᱯᱮ, ᱚᱱᱠᱟ ᱫᱟᱨᱮ ᱠᱚ ᱢᱮᱱᱟᱜ ᱟᱠᱟᱫᱼᱟ᱾ ᱟᱨ ᱱᱚᱰᱮ ᱱᱟᱦᱟᱜ ᱨᱤᱞᱥ ᱞᱤᱧ ᱵᱮᱱᱟᱣᱟ ᱱᱚᱜᱼᱚ ᱱᱚᱣᱟ ᱡᱟᱭᱜᱟ ᱨᱮ᱾ ᱟᱨ ᱤᱧ ᱥᱟᱶᱛᱮ ᱢᱮᱱᱟᱜ ᱟᱠᱟᱫᱮ ᱠᱩᱱᱩ᱾ ᱟᱨ ᱱᱚᱰᱮ ᱱᱟᱦᱟᱜ ᱵᱮᱱᱟᱣ ᱦᱩᱭᱩᱜ ᱠᱟᱱᱟ᱾ ᱛᱚ ᱪᱚᱞᱚ ᱵᱚᱱ ᱵᱮᱱᱟᱣ ᱞᱮᱱᱜᱮ, ᱤᱱᱟᱹ ᱯᱚᱨᱮ ᱵᱮᱱᱟᱣ ᱞᱮᱱᱠᱷᱟᱱ ᱫᱚᱯᱮ ᱧᱮᱞ ᱫᱟᱲᱮᱭᱟᱜ ᱜᱮᱭᱟ ᱱᱟᱦᱟᱜ᱾ ᱛᱚ ᱪᱚᱞᱚ ᱵᱚᱱ ᱵᱮᱱᱟᱣ ᱞᱮᱜᱮ ᱵᱟᱝ ᱵᱤᱞᱚᱢ ᱟᱛᱮ᱾ ᱥᱟᱱᱟᱢ ᱠᱚ ᱥᱩᱴᱤᱝ ᱵᱷᱟᱜᱟᱣ ᱮᱱᱟᱞᱤᱧ, ᱱᱤᱛᱚᱜ ᱫᱚ ᱱᱟᱦᱟᱜ ᱚᱲᱟᱜ ᱥᱮᱫ ᱜᱮ ᱪᱟᱞᱟᱣ ᱦᱩᱭᱩᱜ ᱠᱟᱱᱟ᱾ ᱪᱚᱞᱚ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱚᱲᱟᱜ ᱨᱮᱞᱤᱧ ᱥᱮᱴᱮᱨ ᱜᱚᱫ ᱟᱠᱟᱱᱟ᱾ ᱟᱨ ᱱᱚᱜᱼᱚᱭ ᱱᱚᱰᱮ ᱯᱷᱮᱱ ᱪᱟᱹᱞᱩ ᱟᱛᱮ ᱱᱤᱛᱚᱜ ᱠᱟᱹᱴᱤᱡ ᱨᱮᱥᱴ ᱞᱤᱧ ᱦᱟᱛᱟᱣᱮᱫᱼᱟ᱾ ᱛᱚ ᱠᱟᱹᱴᱤᱡ ᱨᱮᱥᱴ ᱵᱟᱲᱟ ᱠᱟᱛᱮ, ᱛᱚ ᱱᱟᱥᱮᱱᱟᱜ ᱰᱤᱭᱩᱴᱤ ᱠᱚ ᱪᱟᱞᱟᱣ ᱵᱟᱲᱟ ᱦᱩᱭᱩᱜ ᱛᱮ, ᱤᱱᱟᱹ ᱯᱚᱨᱮ ᱦᱮᱡ ᱦᱩᱭᱩᱜᱼᱟ, ᱧᱮᱞ ᱦᱩᱭᱩᱜᱼᱟ᱾ ᱟᱨ ᱪᱚᱞᱚ ᱵᱚᱱ᱾ ᱵᱷᱤᱰᱤᱭᱳ ᱯᱮ ᱠᱩᱥᱤᱭᱟᱜ ᱠᱟᱱᱟ, ᱵᱞᱚᱜ ᱛᱤᱧ ᱯᱮ ᱠᱩᱥᱤᱭᱟᱜ ᱠᱟᱱᱟ, ᱛᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱤᱧ ᱯᱟᱦᱴᱟ ᱠᱷᱚᱱ ᱢᱩᱪᱟᱹᱫ ᱚᱠᱛᱚ ᱨᱮ ᱜᱚᱰ ᱡᱚᱦᱟᱨ ᱜᱮ᱾ ᱢᱟ ᱛᱚᱵᱮ ᱱᱮᱠᱥᱴ ᱵᱞᱚᱜ ᱨᱮᱵᱚᱱ ᱧᱟᱯᱟᱢᱟ᱾ ᱛᱚ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱢᱟ ᱛᱚᱵᱮ ᱵᱟᱭ ᱵᱟᱭ᱾